ᱦᱟᱭ ᱦᱮᱞᱳ, ᱥᱟᱱᱟᱢ ᱜᱟᱛᱮ ᱠᱚ ᱡᱚᱦᱟᱨ ᱜᱮ ᱛᱟᱵᱚ, ᱤᱧ ᱜᱮ ᱯᱷᱟᱹᱜᱩ ᱠᱤᱥᱠᱩ᱾ ᱟᱨ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱜᱟᱛᱮ ᱠᱚ, ᱛᱮᱦᱮᱧ ᱫᱚ ᱱᱟᱦᱟᱜ ᱦᱟᱹᱠᱩ ᱜᱚᱡ ᱦᱩᱭᱩᱜ ᱠᱟᱱᱟ ᱱᱟᱦᱟᱜ ᱛᱟᱵᱚᱱ, ᱦᱮᱸ ᱪᱮ? ᱵᱟᱹᱣᱰᱤ, ᱟᱞᱮ ᱥᱮᱫ ᱫᱚ ᱱᱟᱦᱟᱜ ᱥᱟᱠᱨᱟᱛ ᱯᱚᱨᱚᱵᱽ ᱛᱟᱵᱚᱱ, ᱛᱮᱦᱮᱧ ᱠᱷᱚᱱ ᱵᱟᱹᱣᱰᱤ ᱦᱩᱭᱩᱜ ᱠᱟᱱᱟ᱾ ᱟᱫᱚ ᱦᱟᱹᱠᱩ ᱱᱟᱦᱟᱜ ᱜᱚᱡ ᱦᱩᱭᱩᱜ ᱠᱟᱱᱟ, ᱱᱚᱜᱼᱚ ᱱᱚᱣᱟ ᱟᱦᱟᱨ ᱞᱮ ᱜᱚᱡ ᱠᱚ ᱞᱟᱹᱜᱤᱫ ᱛᱟᱵᱚᱱ, ᱦᱮᱸ ᱪᱮ? ᱵᱟᱹᱣᱰᱤ ᱯᱚᱨᱚᱵᱽ ᱨᱮᱢᱟ ᱠᱚ ᱢᱮᱱᱟ ᱦᱟᱹᱠᱩ ᱠᱚᱠᱚ ᱡᱚᱢ ᱧᱚᱜ ᱠᱚᱣᱟ᱾ ᱟᱫᱚ ᱱᱚᱰᱮ ᱱᱟᱦᱟᱜ ᱟᱹᱛᱩ ᱜᱟᱶᱞᱟ ᱛᱮ ᱱᱚᱣᱟ ᱟᱦᱟᱨ ᱨᱮ ᱟᱲᱟᱜ ᱦᱩᱭ ᱟᱠᱟᱱᱟ᱾ ᱟᱫᱚ ᱱᱚᱰᱮ ᱱᱟᱦᱟᱜ ᱞᱮ ᱜᱚᱡ ᱠᱚᱣᱟ᱾ ᱠᱚᱲᱟ ᱠᱚ ᱡᱚᱛᱚ ᱥᱮᱴᱮᱨ ᱦᱩᱭ ᱟᱠᱟᱱᱟ᱾ ᱛᱚ ᱯᱟᱹᱥᱤ ᱱᱟᱦᱟᱜ ᱞᱮ ᱚᱰᱟᱣ ᱛᱟᱵᱚᱱ, ᱦᱮᱸ ᱪᱮ? ᱛᱚ ᱚᱠᱟ ᱞᱮᱠᱟ ᱞᱮ ᱜᱚᱡᱮᱫ ᱠᱚᱣᱟ ᱛᱮᱦᱮᱧᱟᱜ ᱵᱞᱚᱜ ᱨᱮᱫᱚ ᱚᱱᱟ ᱜᱮᱵᱚᱱ ᱧᱮᱞᱟ᱾ ᱟᱨ ᱠᱚᱱᱴᱤᱱᱤᱭᱩ ᱛᱟᱦᱮᱱ ᱢᱟ ᱵᱷᱤᱰᱤᱭᱳ ᱨᱮ ᱛᱟᱵᱚᱱ᱾ ᱜᱩᱰᱩ ᱜᱮ ᱜᱩᱰᱩ᱾ ᱱᱩᱱᱤ ᱫᱚ ᱱᱟᱦᱟᱜ ᱥᱴᱟᱨ ᱜᱩᱰᱩ ᱠᱟᱱᱟᱭ ᱛᱟᱵᱚᱱ, ᱧᱮᱞ ᱠᱟᱭ ᱯᱮ, ᱦᱮᱸ᱾ ᱠᱟᱱᱟᱭ ᱪᱮ ᱵᱟᱝᱟ? ᱨᱟᱵᱟᱝ ᱠᱟᱱᱟ ᱭᱟ᱾ ᱨᱟᱵᱟᱝ ᱟᱨᱦᱚᱸᱭ ᱢᱮᱱᱮᱜᱼᱟ᱾ ᱢᱟᱱᱟ ᱟᱠᱟᱫ ᱢᱮᱭᱟ᱾ ᱵᱟᱝ ᱨᱟᱵᱟᱝ ᱢᱮᱱᱮᱜᱼᱟ᱾ ᱦᱮᱸ᱾ ᱞᱚᱞᱚ ᱠᱟᱱᱟ ᱫᱟᱜ ᱠᱚ᱾ ᱫᱮ ᱨᱟᱯᱟᱲᱤᱧᱟ᱾ ᱜᱟᱛᱮ ᱠᱚ, ᱱᱤᱛᱚᱜ ᱫᱚ ᱱᱟᱦᱟᱜ ᱨᱟᱢᱯᱷᱟᱲ ᱠᱚ ᱥᱟᱦᱟ ᱵᱟᱲᱟ ᱦᱩᱭᱱᱟ ᱛᱟᱵᱚᱱ ᱛᱟᱞᱟ ᱥᱮᱫ ᱫᱚ, ᱟᱨ ᱚᱱᱠᱟ ᱯᱟᱹᱥᱤ ᱱᱟᱦᱟᱜ ᱞᱮ ᱚᱰᱟᱣᱮᱫᱼᱟ ᱛᱟᱵᱚᱱ᱾ ᱱᱚᱣᱟ ᱯᱟᱹᱥᱤ ᱛᱮᱜᱮ ᱦᱟᱹᱠᱩ ᱫᱚ ᱱᱟᱦᱟᱜ ᱞᱮ ᱥᱟᱵ ᱠᱚᱣᱟ᱾ ᱟᱹᱰᱤ ᱰᱷᱮᱨ ᱫᱟᱜ ᱢᱮᱱᱟᱜᱼᱟ, ᱡᱟᱞᱟᱢ ᱠᱚᱢᱟ ᱵᱟᱭ ᱜᱟᱱᱚᱜᱼᱟ᱾ ᱛᱚ ᱱᱤᱱᱟᱹᱜ ᱢᱟᱨᱟᱝ ᱟᱦᱟᱨ ᱠᱟᱱᱟ ᱱᱟᱦᱟᱜ ᱛᱟᱞᱮ ᱛᱟᱵᱚᱱ, ᱦᱮᱸ ᱪᱮ᱾ ᱱᱚᱰᱮ ᱡᱚᱛᱚ ᱦᱚᱲᱛᱮ ᱟᱲᱟᱜ ᱦᱩᱭ ᱟᱠᱟᱱ ᱛᱟᱞᱮᱭᱟ, ᱟᱲᱟᱜ ᱟᱠᱟᱫ ᱠᱚᱣᱟᱞᱮ᱾ ᱟᱨ ᱚᱱᱟ ᱯᱟᱹᱥᱤ ᱚᱰᱟᱣ ᱠᱟᱛᱮ ᱱᱟᱦᱟᱜ ᱛᱤᱱᱟᱹᱜ ᱢᱟᱨᱟᱝ ᱢᱟᱨᱟᱝ ᱠᱚᱞᱮ ᱥᱟᱵᱮᱫ ᱠᱚᱣᱟ, ᱫᱮᱞᱟ ᱵᱷᱤᱰᱤᱭᱳ ᱨᱮ ᱢᱟᱲᱟᱝ ᱥᱮᱫ ᱧᱮᱞ ᱛᱟᱵᱚᱱ ᱢᱟ, ᱵᱷᱤᱰᱤᱭᱳ ᱯᱩᱨᱟᱹ ᱯᱷᱩᱞ ᱧᱮᱞ ᱛᱟᱵᱚᱱ ᱢᱟ᱾ ᱟᱨ ᱫᱮᱞᱟ ᱵᱚᱱ ᱧᱮᱞ ᱠᱚᱣᱟ ᱛᱤᱱᱟᱹᱜ ᱢᱟᱨᱟᱝ ᱦᱟᱹᱠᱩ ᱱᱟᱦᱟᱜ ᱞᱮ ᱥᱟᱵᱮᱫ ᱠᱚᱣᱟ, ᱚᱱᱟ ᱯᱟᱹᱥᱤ ᱨᱮ ᱛᱤᱱᱟᱹᱜ ᱢᱟᱨᱟᱝ ᱠᱚᱠᱚ ᱯᱟᱲᱟᱜ ᱠᱟᱱᱟ ᱛᱟᱵᱚᱱ᱾ ᱵᱟᱭ ᱡᱚᱜᱚᱱᱱᱟᱛᱷ ᱚᱪᱚᱜ ᱠᱚ᱾ ᱱᱚᱰᱮ ᱱᱟᱦᱟᱜ ᱛᱟᱵᱚᱱ ᱧᱮᱞ ᱠᱚᱯᱮ, ᱟᱹᱰᱤ ᱡᱷᱟᱠᱟᱥ ᱠᱤᱱ ᱯᱟᱲᱟᱣ ᱟᱠᱟᱱᱟ᱾ ᱱᱮ ᱱᱤᱱᱟᱹᱜ ᱞᱮ ᱥᱟᱵ ᱜᱚᱫ ᱟᱠᱟᱫ ᱠᱚᱣᱟ, ᱯᱩᱨᱟᱹ ᱥᱟᱭᱤᱡᱽ ᱥᱟᱭᱤᱡᱽ ᱠᱚ᱾ ᱢᱟᱹᱭ ᱡᱚᱜᱚᱱᱱᱟᱛᱷ ᱚᱪᱚᱜ ᱠᱚ᱾ ᱱᱩᱭᱮᱢ ᱧᱮᱞ ᱫᱟᱲᱮᱭᱟᱭ ᱠᱟᱱᱟ? ᱦᱮᱸ, ᱫᱮᱠᱷᱟ ᱧᱚᱜ ᱠᱚᱢ ᱛᱟᱞᱟᱝ᱾ ᱱᱩᱠᱩ᱾ ᱦᱮᱸ᱾ ᱱᱩᱭ ᱫᱚ ᱨᱩᱦᱤ ᱟᱨ ᱠᱟᱱᱟᱭ᱾ ᱢᱟᱨᱟᱝ ᱫᱷᱟᱨᱟ ᱩᱱᱤ ᱢᱟᱭᱟᱝᱤᱡ ᱫᱮᱠᱷᱟᱭ ᱢᱮᱥᱮ ᱛᱟᱞᱟᱝ᱾ ᱱᱩᱭ ᱫᱚ ᱢᱟᱭᱟᱝ ᱠᱮᱫᱮᱭᱟᱞᱮ᱾ ᱪᱮᱫ ᱛᱟᱭ ᱧᱩᱛᱩᱢ ᱱᱩᱭᱟᱜ? ᱱᱩᱭᱟᱜ ᱫᱚ ᱠᱟᱛᱞᱟ ᱛᱟᱭ ᱧᱩᱛᱩᱢ᱾ ᱠᱟᱛᱞᱟ ᱛᱟᱭ ᱧᱩᱛᱩᱢ᱾ ᱛᱩᱨᱟᱹᱛ᱾ ᱯᱩᱪᱩᱡ ᱟᱞᱚᱵᱤᱱ ᱯᱩᱪᱩᱡ ᱠᱚᱣᱟ᱾ ᱦᱤᱡᱩᱜ, ᱵᱟᱭ, ᱵᱟᱭ ᱦᱤᱡᱩᱜ᱾ ᱵᱟᱹᱭ ᱵᱟᱹᱭ ᱛᱮ᱾ ᱥᱚᱠᱛᱚ ᱨᱟᱵᱟᱝ ᱤᱧ ᱦᱟᱸᱜ᱾ ᱦᱟᱹᱠᱩ ᱫᱚ ᱟᱢ ᱥᱟᱵᱮ ᱢᱮ, ᱤᱧ ᱦᱟᱸᱜ ᱱᱚᱣᱟᱧ ᱥᱟᱵ ᱟᱢ ᱠᱟᱱᱟ᱾ ᱯᱟᱭᱨᱟᱜ ᱫᱚᱠᱚ ᱵᱟᱲᱟᱭ ᱨᱮ ᱥᱮ᱾ ᱤᱱᱟᱹᱜ ᱜᱮ ᱵᱚᱞᱚ ᱵᱷᱤᱰᱤᱭᱳ᱾ ᱟᱨ ᱦᱤᱡᱩᱜ ᱡᱚᱦᱚᱜ ᱱᱚᱣᱟ ᱧᱩᱨ ᱮᱱᱟ᱾ ᱦᱤᱡᱩᱜ ᱯᱮᱭᱟ᱾ ᱱᱩᱭ ᱟᱱᱟᱠᱚᱱᱰᱟ ᱤᱫᱤᱭᱮ ᱯᱮ᱾ Hello guys. ᱠᱷᱩᱵ ᱢᱟᱨᱟᱝ ᱞᱤᱧ ᱯᱟᱲᱟᱣ ᱠᱟᱱᱟ ᱛᱟᱵᱚᱱ, ᱵᱷᱤᱰᱤᱭᱳ ᱫᱮᱠᱷᱟᱣ ᱧᱚᱜ ᱢᱮᱱᱫᱟ᱾ ᱢᱟᱱᱮ 1 ᱢᱤᱱᱤᱴ ᱥᱮᱠᱮᱱᱰ ᱦᱟᱭᱮᱥᱴ ᱯᱟᱲᱟᱜᱼᱟ᱾ ᱤᱧ ᱫᱷᱚᱨᱟ ᱦᱚᱪᱚ ᱢᱮ ᱵᱷᱟᱹᱜᱤ ᱞᱮᱠᱟ᱾ 1 ᱠᱮᱡᱤ ᱠᱷᱚᱱ ᱡᱟᱹᱥᱛᱤ ᱦᱩᱭᱩᱜᱼᱟ ᱱᱩᱭ ᱫᱚ᱾ ᱜᱩᱰᱩ ᱵᱮᱥ ᱞᱮᱠᱟ ᱦᱟᱹᱴᱤᱧ ᱠᱚᱢ ᱜᱩᱰᱩ᱾ ᱦᱟᱹᱴᱤᱧ ᱠᱚᱢᱮᱭᱟ ᱜᱩᱰᱩ ᱵᱮᱥ ᱞᱮᱠᱟ᱾ ᱚᱸᱰᱮ ᱟᱨᱠᱤ ᱨᱟᱠᱟᱵ ᱫᱚᱨᱠᱟᱨ᱾ ᱫᱮᱠᱷᱤ, ᱫᱮᱠᱷᱤ᱾ ᱢᱮᱱᱟᱜ ᱠᱚᱣᱟ᱾ ᱥᱤᱫᱷᱟᱹ ᱥᱤᱫᱷᱟᱹ ᱦᱟᱹᱴᱤᱧ ᱠᱚᱵᱤᱱ ᱭᱟ, ᱚᱸᱰᱮ ᱥᱤᱫᱷᱟᱹ ᱠᱚᱵᱤᱱ᱾ ᱜᱟᱛᱮ ᱠᱚ, ᱦᱟᱹᱠᱩ ᱜᱚᱡ ᱫᱚ ᱱᱟᱜ ᱦᱩᱭᱱᱟ ᱛᱟᱵᱚ, ᱟᱨ ᱱᱤᱛᱚᱜ ᱫᱚ ᱚᱲᱟᱜ ᱟᱹᱛᱩ ᱥᱮᱫ ᱞᱮ ᱟᱹᱜᱩ ᱠᱮᱫ ᱠᱚᱣᱟ ᱛᱟᱵᱚ, ᱟᱨ ᱱᱚᱰᱮ ᱱᱟᱜ ᱯᱩᱨᱟᱹ ᱦᱟᱹᱴᱤᱧ ᱪᱟᱹᱞᱩ ᱟᱠᱟᱱᱟ ᱛᱟᱵᱚ᱾ ᱟᱨ ᱱᱚᱰᱮ ᱦᱟᱹᱴᱤᱧ ᱦᱩᱭ ᱠᱟᱛᱮ ᱡᱮ ᱡᱟᱦᱟᱱᱟᱜ ᱞᱮ ᱦᱟᱹᱨ ᱠᱚᱣᱟ, ᱟᱨ ᱢᱩᱪᱟᱹᱫ ᱨᱮ ᱡᱚᱦᱟᱨ᱾